ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱟᱯᱮ ᱪᱮᱫ ᱞᱮᱠᱟ ᱢᱮᱱᱟᱜ ᱯᱮᱭᱟ ᱱᱤᱭᱟᱹ ᱠᱚ ᱫᱤᱱ ᱨᱮ? ᱤᱧ ᱟᱥᱚᱜ ᱠᱟᱱᱟ ᱟᱯᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ ᱢᱟᱭᱭᱟ ᱥᱚᱢᱟᱱ ᱭᱳᱡᱽᱱᱟ ᱱᱚᱣᱟ ᱢᱮ ᱨᱮᱭᱟᱜ ᱧᱟᱢ ᱱᱟ ᱥᱮ ᱵᱟᱝ ᱧᱟᱢ ᱠᱟᱱᱟ, ᱥᱮ ᱟᱨ ᱛᱤᱥ ᱧᱟᱢᱚᱜᱼᱟ ᱥᱮ ᱵᱟᱝ ᱧᱟᱢᱚᱜᱼᱟ, ᱱᱚᱣᱟ ᱠᱚᱜᱮ ᱵᱟᱠᱷᱨᱟ ᱜᱮ ᱟᱵᱚ ᱵᱚᱱ ᱵᱤᱥᱛᱟᱨ ᱛᱮᱵᱚᱱ ᱜᱟᱞᱢᱟᱨᱟᱜᱼᱟ ᱟᱨ ᱟᱵᱚ ᱵᱚᱱ ᱵᱟᱰᱟᱭ ᱧᱟᱢᱟ ᱡᱮ ᱢᱟᱭᱭᱟ ᱥᱚᱢᱟᱱ ᱭᱳᱡᱽᱱᱟ ᱛᱤᱱᱟᱹᱜ ᱢᱚᱡᱽ ᱪᱟᱞᱟᱜ ᱠᱟᱱᱟ, ᱛᱤᱱᱟᱹᱜ ᱵᱟᱹᱲᱤᱡ ᱪᱟᱞᱟᱜ ᱠᱟᱱᱟ, ᱪᱮᱫ ᱞᱮᱠᱟ ᱪᱟᱞᱟᱜ ᱠᱟᱱᱟ, ᱟᱨ ᱨᱟᱹᱥᱠᱟᱹ ᱜᱮ ᱢᱮᱱᱟᱜ ᱠᱚᱣᱟ ᱥᱮ ᱵᱟᱹᱱᱩᱜ ᱠᱚᱣᱟ, ᱢᱟᱭᱭᱟ ᱥᱚᱢᱟᱱ ᱠᱚ ᱧᱟᱢᱮᱫ ᱠᱟᱱ ᱩᱱᱠᱩ ᱜᱚᱜᱚ ᱠᱚ᱾ ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱤᱥᱛᱟᱨ ᱛᱮᱵᱚᱱ ᱜᱟᱞᱢᱟᱨᱟᱜᱼᱟ᱾ ᱟᱫᱚ ᱫᱮᱞᱟ ᱵᱚᱱ ᱵᱤᱱᱟᱹ ᱥᱠᱤᱯ ᱠᱟᱛᱮ ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱨᱤᱡ ᱵᱚᱱ ᱧᱮᱞᱟ, ᱟᱨ ᱵᱷᱤᱰᱤᱭᱳ ᱢᱚᱡᱽ ᱵᱚᱱ ᱟᱴᱠᱟᱨ ᱞᱮᱠᱷᱟᱱ ᱵᱚᱱ ᱞᱟᱭᱤᱠᱟ, ᱥᱮᱭᱟᱨᱟ, ᱟᱨ ᱠᱚᱢᱮᱱᱴ ᱫᱚ ᱡᱟᱹᱨᱩᱲ ᱜᱮᱵᱚᱱ ᱠᱚᱢᱮᱱᱴ ᱛᱟᱵᱚᱱᱟ᱾ ᱟᱫᱚ ᱫᱮᱞᱟ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱵᱚᱱ ᱥᱴᱟᱨᱴᱟ, ᱟᱨ ᱥᱴᱟᱨᱴ ᱠᱟᱛᱮ ᱵᱚᱱ ᱜᱟᱞᱢᱟᱨᱟᱜᱼᱟ ᱡᱮ ᱛᱮᱦᱮᱧ ᱢᱟᱭᱭᱟ ᱥᱚᱢᱟᱱ ᱭᱳᱡᱽᱱᱟ ᱧᱟᱢ ᱠᱮᱫᱟ ᱠᱚ ᱥᱮ ᱵᱟᱠᱚ ᱧᱟᱢ ᱠᱟᱫᱟ᱾ ᱫᱮᱞᱟ ᱵᱚᱱ ᱛᱚᱵᱮ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱞᱮᱜᱮ᱾ ᱛᱚᱵᱮ ᱜᱟᱛᱮ ᱠᱚ, ᱡᱷᱟᱲᱠᱷᱚᱸᱰ ᱥᱚᱨᱠᱟᱨᱟᱜ ᱢᱩᱠᱷᱭᱚᱢᱚᱱᱛᱨᱤ ᱢᱟᱭᱭᱟ ᱥᱚᱢᱟᱱ ᱭᱳᱡᱽᱱᱟ, ᱱᱚᱣᱟ ᱡᱟᱦᱟᱸ ᱪᱟᱞᱟᱜ ᱠᱟᱱ, ᱱᱚᱣᱟ ᱭᱳᱡᱽᱱᱟ ᱫᱚ ᱱᱤᱛ ᱦᱟᱹᱵᱤᱡ ᱪᱟᱞᱟᱜ ᱛᱮᱜᱮ ᱢᱮᱱᱟᱜᱼᱟ᱾ ᱟᱨ ᱨᱩᱠ ᱨᱩᱠ ᱠᱟᱛᱮ ᱜᱮ ᱪᱟᱞᱟᱜ ᱠᱟᱱᱟ, ᱢᱟᱱᱮ ᱥᱟᱹᱦᱤ ᱥᱚᱢᱚᱭ ᱨᱮᱫᱚ ᱯᱚᱭᱥᱟ ᱵᱟᱝ ᱠᱚ ᱧᱟᱢᱮᱫ ᱠᱟᱱᱟ, ᱮᱱᱛᱮ ᱦᱚᱸ ᱪᱟᱞᱟᱜ ᱛᱮᱜᱮ ᱢᱮᱱᱟᱜᱼᱟ᱾ ᱟᱨ ᱯᱟᱥᱮᱡ ᱫᱚ ᱱᱚᱣᱟ ᱥᱚᱨᱠᱟᱨ ᱛᱟᱦᱮᱱ ᱵᱷᱳᱨ ᱫᱚ ᱪᱟᱞᱟᱜ ᱜᱮᱭᱟ᱾ ᱮᱱᱛᱮ ᱵᱟᱝ ᱪᱟᱞᱟᱣ ᱞᱮᱱᱠᱷᱟᱡ ᱫᱚ, ᱱᱚᱣᱟ ᱨᱚᱠᱟᱣ ᱞᱮᱱᱠᱷᱟᱱ ᱫᱚ ᱱᱤᱛᱚᱜ ᱵᱚᱦᱩᱛ ᱢᱩᱥᱠᱤᱞ ᱦᱩᱭᱩᱜᱼᱟ᱾ ᱡᱷᱟᱲᱠᱷᱚᱸᱰ ᱥᱚᱨᱠᱟᱨᱟᱜ ᱵᱚᱦᱩᱛ ᱢᱩᱥᱠᱤᱞ ᱦᱩᱭᱩᱜᱼᱟ, ᱟᱱᱫᱳᱞᱚᱱ ᱦᱩᱭᱩᱜᱼᱟ, ᱪᱮᱫ ᱠᱚᱪᱚ ᱮᱠᱫᱚᱢ ᱩᱴᱯᱟᱴ ᱠᱟᱹᱢᱤ ᱠᱚ ᱠᱟᱹᱢᱤᱭᱟ᱾ ᱚᱱᱟᱛᱮ ᱱᱤᱛ ᱦᱟᱹᱵᱤᱡ ᱪᱟᱞᱟᱜ ᱠᱟᱱ ᱜᱮᱭᱟ᱾ ᱟᱨ ᱡᱟᱦᱟᱸ ᱢᱮ ᱡᱩᱱ ᱨᱮᱭᱟᱜ ᱯᱚᱭᱥᱟ ᱠᱚ ᱢᱮᱱᱮᱫ ᱛᱟᱦᱮᱱᱟ ᱢᱤᱫ ᱫᱷᱟᱣ ᱛᱮ ᱧᱟᱢᱚᱜᱼᱟ, ᱢᱮᱱᱠᱷᱟᱱ ᱢᱤᱫ ᱫᱚᱢ ᱛᱮᱫᱚ ᱵᱟᱝ ᱧᱟᱢ ᱞᱮᱱᱟ᱾ ᱱᱚᱣᱟ ᱢᱮ ᱨᱮᱭᱟᱜ ᱯᱚᱭᱥᱟ ᱫᱚ ᱠᱟᱨᱤᱵ ᱠᱟᱨᱤᱵ ᱦᱚᱲ ᱠᱚ ᱧᱟᱢ ᱤᱫᱤᱭᱮᱫ ᱠᱟᱱᱟ ᱟᱨ ᱠᱚ ᱧᱟᱢᱮᱫ ᱠᱟᱱ ᱜᱮᱭᱟ, ᱧᱟᱢ ᱠᱮᱫᱟ ᱠᱚ᱾ ᱟᱭᱢᱟ ᱡᱟᱭᱜᱟ ᱠᱷᱚᱱ ᱠᱷᱚᱵᱚᱨ ᱦᱮᱡ ᱮᱱᱟ ᱡᱮ ᱢᱮᱱᱛᱮ ᱚᱱᱟ ᱯᱚᱭᱥᱟ ᱫᱚ ᱠᱷᱟᱛᱟ ᱨᱮ ᱴᱨᱟᱱᱥᱯᱷᱟᱨ ᱮᱱ ᱛᱟᱠᱚᱣᱟ 2500᱾ ᱟᱨ ᱤᱧ ᱦᱚᱧ ᱧᱮᱞ ᱠᱮᱫᱟ ᱡᱮ 2500 ᱠᱟᱛᱮ ᱯᱚᱭᱥᱟ ᱫᱚ ᱴᱨᱟᱱᱥᱯᱷᱟᱨ ᱮᱱ ᱛᱟᱠᱚᱣᱟ, ᱵᱟᱨ ᱯᱮ ᱦᱚᱲᱟᱜ ᱠᱷᱟᱛᱟᱧ ᱧᱮᱞ ᱠᱮᱫ ᱛᱟᱠᱚᱣᱟ, ᱥᱮ ᱵᱟᱨ ᱯᱮ ᱦᱚᱲ ᱠᱚ ᱞᱟᱹᱭ ᱠᱮᱫᱟ ᱡᱮ ᱢᱮᱱᱛᱮ ᱯᱚᱭᱥᱟ ᱞᱮ ᱧᱟᱢ ᱠᱮᱫᱟ᱾ ᱟᱫᱚ ᱱᱚᱣᱟ ᱫᱚ ᱵᱮᱥ ᱠᱟᱛᱷᱟ ᱠᱟᱱ ᱜᱮᱭᱟ᱾ ᱟᱨ ᱢᱟᱭᱭᱟ ᱥᱚᱢᱟᱱ ᱭᱳᱡᱽᱱᱟ ᱛᱤᱱᱟᱹᱜ ᱫᱤᱱ ᱪᱟᱞᱟᱜᱼᱟ, ᱵᱮᱥ ᱛᱮ ᱵᱟᱲᱮ ᱪᱟᱞᱟᱜ ᱢᱮ, ᱱᱚᱣᱟ ᱜᱮ ᱤᱧᱟᱹᱜ ᱦᱚᱸ ᱠᱟᱢᱱᱟ ᱢᱮᱱᱟᱜᱼᱟ, ᱤᱪᱪᱷᱟ ᱢᱮᱱᱟᱜᱼᱟ᱾ ᱪᱮᱫᱟᱜ ᱥᱮ ᱱᱚᱣᱟ ᱨᱮ ᱟᱹᱰᱤ ᱜᱟᱱ ᱜᱚᱜᱚ ᱦᱚᱲ, ᱱᱚᱝᱠᱟᱱ ᱦᱚᱲ ᱦᱚᱸ ᱠᱚ ᱢᱮᱱᱟᱜ ᱠᱚᱣᱟ ᱡᱟᱦᱟᱸᱭ ᱫᱚᱠᱚ ᱢᱩᱥᱠᱤᱞ ᱨᱮᱠᱚ ᱛᱟᱦᱮᱱ ᱠᱟᱱ ᱛᱟᱦᱮᱱᱟ, ᱟᱨ ᱱᱚᱣᱟ ᱧᱟᱢ ᱠᱟᱛᱮ ᱠᱷᱚᱱ ᱢᱚᱡᱽ ᱟᱨ ᱱᱟᱯᱟᱭ ᱨᱮᱜᱮ ᱢᱮᱱᱟᱜ ᱠᱚᱣᱟ ᱟᱨ ᱟᱠᱚᱣᱟᱜ ᱜᱷᱟᱨᱚᱸᱡᱽ ᱥᱮ ᱯᱚᱨᱤᱵᱟᱨ ᱠᱚ ᱢᱚᱡᱽ ᱛᱮᱜᱮ ᱠᱚ ᱪᱟᱞᱟᱣ ᱵᱮᱱᱟᱣᱮᱫ ᱛᱟᱠᱚᱣᱟ᱾ ᱟᱫᱚ ᱱᱚᱣᱟ ᱤᱭᱟᱹᱛᱮ ᱱᱚᱣᱟ ᱭᱳᱡᱽᱱᱟ ᱫᱚ ᱟᱹᱰᱤ ᱵᱷᱟᱜᱮ ᱜᱮᱭᱟ ᱟᱨ ᱱᱚᱝᱠᱟ ᱜᱮ ᱪᱟᱞᱟᱣ ᱤᱫᱤᱜ ᱡᱮᱢᱚᱱ᱾ ᱮᱱᱛᱮ ᱱᱤᱛᱚᱜ ᱱᱤᱛ ᱦᱟᱹᱵᱤᱡ ᱫᱚ ᱱᱚᱣᱟ ᱨᱚᱠᱟᱣ ᱨᱚᱠᱟᱣ ᱛᱮᱜᱮ ᱪᱟᱞᱟᱜ ᱠᱟᱱᱟ ᱟᱨ ᱵᱮᱥ ᱛᱮᱫᱚ ᱡᱟᱦᱟᱸᱴᱟᱜ ᱢᱟᱹᱦᱱᱟᱹ ᱨᱮ ᱮᱢᱚᱜ ᱨᱮᱭᱟᱜ ᱠᱟᱱᱟ, ᱚᱱᱟ ᱢᱟᱹᱦᱱᱟᱹ ᱨᱮᱫᱚ ᱵᱟᱝ ᱠᱚ ᱧᱟᱢ ᱮᱫᱟ᱾ ᱢᱤᱫ ᱢᱟᱹᱦᱱᱟᱹ ᱵᱟᱨ ᱢᱟᱹᱦᱱᱟᱹ ᱵᱟᱫ ᱠᱚ ᱧᱟᱢ ᱮᱫᱟ, ᱢᱮᱱᱠᱷᱟᱱ ᱠᱚ ᱧᱟᱢᱮᱫ ᱠᱟᱱ ᱜᱮᱭᱟ᱾ ᱚᱱᱟ ᱤᱭᱟᱹᱛᱮ ᱱᱚᱣᱟ ᱭᱳᱡᱽᱱᱟ ᱟᱹᱰᱤ ᱵᱮᱥ ᱜᱮᱭᱟ᱾ ᱟᱨ ᱟᱭᱢᱟ ᱦᱚᱲ ᱱᱚᱝᱠᱟ ᱦᱩᱭᱱᱟ, ᱡᱟᱦᱟᱸᱭᱟᱜ ᱫᱚ ᱠᱟᱴᱟᱣ ᱮᱱ ᱛᱟᱠᱚᱣᱟ ᱧᱩᱛᱩᱢ, ᱯᱚᱭᱥᱟ ᱵᱟᱠᱚ ᱧᱟᱢ ᱞᱮᱫᱟ, ᱟᱭᱢᱟ ᱫᱷᱟᱣ ᱵᱟᱠᱚ ᱧᱟᱢ ᱞᱮᱫᱟ᱾ ᱮᱦᱚᱵ ᱨᱮ ᱢᱤᱫ ᱫᱷᱟᱣ ᱜᱟᱱ ᱠᱚ ᱧᱟᱢ ᱠᱮᱫᱟ ᱟᱨ ᱵᱟᱠᱚ ᱧᱟᱢ ᱞᱮᱫᱟ᱾ ᱟᱫᱚ ᱩᱱᱠᱩᱣᱟᱜ ᱫᱚ ᱟᱭᱢᱟ ᱠᱟᱨᱚᱱ ᱛᱮ ᱠᱟᱴᱟᱣ ᱟᱠᱟᱱ ᱛᱟᱠᱚᱣᱟ᱾ ᱡᱟᱦᱟᱸᱭ ᱫᱚ ᱟᱫᱷᱟᱨ ᱠᱟᱨᱰ ᱯᱚᱧᱡᱤᱠᱚᱨᱚᱱ ᱵᱟᱹᱱᱩᱜ ᱛᱟᱠᱚᱣᱟ, ᱟᱫᱷᱟᱨ ᱠᱟᱨᱰ ᱨᱮ ᱢᱳᱵᱟᱭᱤᱞ ᱱᱚᱢᱵᱚᱨ ᱦᱚᱸ ᱯᱚᱧᱡᱤᱠᱚᱨᱚᱱ ᱵᱟᱹᱱᱩᱜ ᱛᱟᱠᱚᱣᱟ, ᱟᱨ ᱵᱮᱝᱠ ᱮᱠᱟᱣᱩᱱᱴ ᱨᱮᱦᱚᱸ ᱯᱚᱧᱡᱤᱠᱚᱨᱚᱱ ᱵᱟᱹᱱᱩᱜ ᱛᱟᱠᱚᱣᱟ᱾ ᱟᱭᱢᱟ ᱞᱮᱠᱟᱱᱟᱜ ᱱᱚᱝᱠᱟᱱᱟᱜ ᱠᱟᱨᱚᱱ ᱢᱮᱱᱟᱜᱼᱟ, ᱡᱟᱦᱟᱸ ᱠᱟᱨᱚᱱ ᱛᱮ ᱩᱱᱠᱩ ᱫᱚ ᱵᱟᱠᱚ ᱧᱟᱢ ᱞᱮᱫᱟ, ᱡᱟᱦᱟᱸᱭᱟᱜ ᱫᱚ ᱰᱤᱵᱤᱴᱤ ᱦᱚᱸ ᱵᱟᱝ ᱠᱚᱢᱯᱞᱤᱴ ᱛᱟᱠᱚᱣᱟ᱾ ᱟᱫᱚ ᱜᱟᱛᱮ ᱠᱚ, ᱥᱟᱹᱨᱤᱜᱮ ᱱᱚᱝᱠᱟ ᱱᱚᱣᱟ ᱠᱚ ᱱᱤᱭᱚᱢ ᱱᱤᱛᱚᱜ ᱞᱟᱹᱜᱩ ᱟᱠᱟᱱᱟ, ᱚᱱᱟ ᱤᱭᱟᱹ ᱛᱮᱜᱮ ᱵᱟᱠᱚ ᱧᱟᱢ ᱮᱫᱟ᱾ ᱟᱨ ᱡᱟᱦᱟᱸᱭ ᱠᱚ ᱱᱚᱣᱟ ᱠᱚ ᱠᱚᱢᱯᱞᱤᱴ ᱢᱮᱱᱟᱜ ᱛᱟᱠᱚᱣᱟ, ᱩᱱᱠᱩ ᱫᱚ ᱚᱴᱳᱢᱮᱴᱤᱠ ᱟᱠᱚᱣᱟᱜ ᱠᱷᱟᱛᱟ ᱨᱮ ᱦᱤᱡᱩᱜ ᱠᱟᱱᱟ ᱯᱚᱭᱥᱟ᱾ ᱟᱫᱚ ᱛᱤᱦᱤᱧ ᱟᱵᱚ ᱵᱚᱱ ᱧᱮᱞ ᱞᱮᱠᱷᱟᱡ, ᱤᱧ ᱦᱤᱥᱟᱹᱵ ᱛᱮ ᱡᱷᱟᱲᱠᱷᱚᱸᱰ ᱥᱚᱨᱠᱟᱨ ᱦᱚᱸ ᱟᱹᱰᱤ ᱜᱟᱱᱮ ᱥᱟᱨᱵᱷᱮ ᱞᱟᱜᱟᱣ ᱠᱟᱱᱟ, ᱢᱟᱱᱮ ᱡᱟᱸᱪ ᱮᱫ ᱠᱟᱱᱟᱭ ᱱᱚᱣᱟ᱾ ᱟᱨ ᱡᱟᱸᱪ ᱫᱚ ᱡᱟᱹᱨᱩᱲ ᱠᱟᱱ ᱜᱮᱭᱟ, ᱵᱟᱠᱷᱟᱡ ᱫᱚ ᱟᱹᱣᱲᱤ ᱦᱚᱲ ᱜᱮ ᱰᱷᱮᱨ ᱠᱚ ᱯᱚᱭᱥᱟ ᱠᱚ ᱞᱩᱴᱟ᱾ ᱟᱨ ᱡᱟᱦᱟᱸᱭ ᱚᱨᱤᱡᱤᱱᱟᱞ ᱦᱚᱲ ᱠᱟᱱᱟ ᱠᱚ, ᱠᱷᱟᱥ ᱦᱚᱲ ᱠᱟᱱᱟ ᱠᱚ, ᱩᱱᱠᱩ ᱫᱚ ᱱᱚᱣᱟ ᱯᱚᱭᱥᱟ ᱵᱟᱝ ᱠᱚ ᱧᱟᱢ ᱫᱟᱲᱮᱭᱟᱜᱼᱟ ᱥᱮ ᱱᱚᱣᱟ ᱨᱮᱭᱟᱜ ᱞᱟᱵᱷ ᱵᱟᱠᱚ ᱦᱟᱛᱟᱣ ᱫᱟᱲᱮᱭᱟᱜᱼᱟ᱾ ᱚᱱᱟ ᱤᱭᱟᱹᱛᱮ ᱡᱟᱸᱪ ᱯᱟᱲᱛᱟᱞ ᱦᱚᱸ ᱡᱟᱹᱨᱩᱲᱤ ᱠᱟᱱ ᱜᱮᱭᱟ᱾ ᱟᱨ ᱛᱮᱦᱮᱧ ᱦᱮᱢᱚᱱᱛ ᱥᱚᱨᱠᱟᱨ ᱱᱚᱣᱟ ᱡᱟᱸᱪ ᱨᱮᱭᱟᱜ ᱮ ᱮᱦᱚᱵ ᱟᱠᱟᱫ ᱠᱷᱟᱡ ᱥᱮ ᱫᱚ ᱜᱚᱴᱟ ᱜᱮ ᱟᱭᱢᱟ ᱡᱟᱭᱜᱟ ᱨᱮ ᱧᱟᱢᱮᱫ ᱠᱚᱣᱟ ᱡᱮ ᱱᱚᱣᱟ ᱫᱚᱠᱚ ᱯᱷᱟᱨᱡᱤᱭᱮᱫ ᱠᱟᱱᱟ ᱟᱨ ᱠᱚ ᱰᱩᱯᱞᱤᱠᱮᱴ ᱠᱚ ᱠᱟᱹᱢᱤᱭᱮᱫ ᱠᱟᱱᱟ᱾ ᱟᱫᱚ ᱥᱟᱹᱨᱤᱜᱮ ᱯᱷᱟᱨᱡᱤ ᱦᱚᱸ ᱦᱩᱭᱩᱜ ᱠᱟᱱ ᱜᱮᱭᱟ᱾ ᱟᱨ ᱫᱩᱱᱤᱭᱟᱹ ᱨᱮᱭᱟᱜ ᱦᱟᱨ ᱡᱟᱭᱜᱟ ᱨᱮ ᱫᱩ ᱱᱚᱢᱵᱚᱨ ᱫᱚ ᱦᱩᱭᱩᱜ ᱛᱟᱦᱮᱱ ᱜᱮᱭᱟ᱾ ᱟᱵᱚ ᱡᱟᱦᱟᱸ ᱛᱤᱱᱟᱹᱜ ᱵᱚᱱ ᱢᱮᱱ ᱱᱚᱣᱟ ᱫᱚ ᱟᱪᱪᱷᱟ ᱡᱟᱭᱜᱟ ᱠᱟᱱᱟ, ᱵᱮᱥ ᱡᱟᱭᱜᱟ ᱠᱟᱱᱟ, ᱢᱮᱱᱠᱷᱟᱱ ᱵᱟᱝ, ᱚᱱᱟ ᱠᱚ ᱡᱟᱭᱜᱟ ᱨᱮᱦᱚᱸ ᱫᱩ ᱱᱚᱢᱵᱚᱨ ᱦᱩᱭᱩᱜ ᱠᱟᱱᱟ᱾ ᱠᱳᱭ ᱵᱷᱤ ᱦᱚᱲ ᱡᱟᱦᱟᱱᱟᱜ ᱜᱮ ᱪᱤᱠᱟᱹᱭᱮᱫ ᱠᱟᱱ, ᱫᱩ ᱱᱚᱢᱵᱚᱨ ᱫᱚ ᱛᱷᱚᱲᱟ ᱜᱟᱱ ᱫᱚᱠᱚ ᱢᱮᱥᱟᱞᱮᱫ ᱠᱟᱱ ᱜᱮᱭᱟ᱾ ᱟᱨ ᱵᱟᱠᱚ ᱫᱩ ᱱᱚᱢᱵᱚᱨ ᱞᱮᱠᱷᱟᱡ ᱫᱚ ᱦᱩᱭ ᱫᱟᱲᱮᱭᱟᱜᱼᱟ ᱯᱟᱥᱮᱡ ᱚᱱᱟ ᱠᱟᱹᱢᱤ ᱠᱚᱦᱚᱸ ᱵᱟᱝ ᱦᱩᱭᱩᱜ ᱛᱟᱠᱚᱣᱟ᱾ ᱟᱫᱚ ᱱᱚᱜᱼᱚᱭ ᱱᱚᱝᱠᱟ ᱟᱵᱚ ᱵᱚᱱ ᱧᱮᱞ ᱮᱫᱟ, ᱢᱟᱭᱭᱟ ᱥᱟᱢᱟᱱ ᱭᱳᱡᱽᱱᱟ ᱨᱮ ᱟᱭᱢᱟ ᱰᱷᱮᱨ ᱪᱮᱫ ᱠᱚ ᱢᱮᱱᱟ, ᱵᱟᱹᱲᱤᱡᱟᱜ ᱦᱚᱸ ᱦᱚᱲ ᱠᱚ ᱠᱟᱹᱢᱤᱭᱮᱫᱟ ᱥᱮ ᱯᱷᱨᱚᱰ ᱦᱚᱸᱠᱚ ᱯᱷᱨᱚᱰ ᱮᱫ ᱠᱟᱱᱟ᱾ ᱮᱴᱟᱜ ᱦᱚᱲ ᱠᱚᱣᱟᱜ ᱠᱷᱟᱛᱟ, ᱮᱴᱟᱜ ᱦᱚᱲ ᱯᱚᱭᱥᱟᱭ ᱩᱴᱷᱟᱹᱣᱟ, ᱮᱴᱟᱜ ᱦᱚᱲᱟᱜ ᱮᱠᱟᱣᱩᱱᱴ ᱱᱚᱢᱵᱚᱨ, ᱮᱴᱟᱜ ᱦᱚᱲᱟᱜ ᱯᱷᱚᱨᱚᱢ, ᱥᱮ ᱜᱚᱜᱚ ᱦᱚᱲᱟᱜ ᱯᱚᱭᱥᱟ ᱞᱟᱵᱷ ᱧᱟᱢ ᱨᱮᱭᱟᱜ ᱠᱟᱱᱟ, ᱵᱟᱵᱟ ᱦᱚᱲ ᱦᱚᱸᱠᱚ ᱞᱟᱵᱷ ᱠᱚ ᱩᱴᱷᱟᱹᱣᱮᱫ ᱠᱟᱱᱟ᱾ ᱱᱚᱝᱠᱟ ᱞᱮᱠᱟᱛᱮ ᱱᱚᱣᱟ ᱫᱚ ᱵᱚᱦᱩᱛ ᱯᱷᱨᱚᱰ ᱦᱚᱸ ᱦᱩᱭᱩᱜ ᱠᱟᱱᱟ᱾ ᱚᱱᱟ ᱤᱭᱟᱹ ᱛᱮᱜᱮ ᱡᱷᱟᱲᱠᱷᱚᱸᱰ ᱥᱚᱨᱠᱟᱨ ᱱᱚᱣᱟ ᱫᱚ ᱯᱩᱨᱱ ᱨᱤᱛᱤ ᱥᱮ ᱟᱡ ᱮ ᱚᱱᱟ ᱤᱭᱟᱹᱭᱮᱫᱟᱭ, ᱡᱟᱸᱪᱮᱫ ᱠᱟᱱᱟᱭ᱾ ᱟᱨ ᱡᱟᱸᱪᱮ ᱧᱟᱢᱮᱫ ᱠᱚᱣᱟ, ᱩᱱᱠᱩ ᱫᱚ ᱠᱟᱨᱣᱟᱭ ᱦᱚᱸᱠᱚ ᱧᱟᱢᱮᱫ ᱠᱟᱱ ᱜᱮᱭᱟ᱾ ᱟᱫᱚ ᱜᱟᱛᱮ ᱠᱚ, ᱥᱟᱹᱨᱤᱜᱮ ᱱᱚᱝᱠᱟ ᱫᱚ ᱵᱟᱝ ᱡᱟᱹᱨᱩᱲ ᱠᱟᱱᱟ ᱡᱮ ᱟᱢ ᱜᱚᱜᱚ ᱦᱚᱲᱟᱜ ᱯᱚᱭᱥᱟ ᱵᱟᱵᱟ ᱦᱚᱲᱮᱢ ᱩᱴᱷᱟᱹᱣ ᱥᱮᱢ ᱯᱩᱨᱟᱹᱢ ᱯᱷᱟᱹᱨᱡᱤ ᱵᱟᱲᱟᱭ, ᱱᱚᱝᱠᱟ ᱫᱚ ᱵᱚᱦᱩᱛ ᱫᱤᱠᱠᱟᱛ ᱜᱮᱭᱟ᱾ ᱟᱨᱮᱢ ᱥᱟᱵ ᱞᱮᱱ ᱠᱷᱟᱱ ᱟᱢ ᱫᱚ ᱵᱮᱠᱟᱨ ᱩᱛᱟᱹᱨᱚᱜ ᱟᱢ, ᱟᱢᱟᱜ ᱞᱟᱭᱤᱯᱷ ᱫᱚ ᱪᱟᱵᱟ ᱩᱛᱟᱹᱨᱚᱜ ᱛᱟᱢᱟ᱾ ᱟᱫᱚ ᱱᱚᱝᱠᱟ ᱫᱚ ᱵᱟᱝ ᱦᱩᱭᱩᱜ ᱪᱟᱹᱦᱤ ᱥᱮ ᱵᱟᱝ ᱠᱟᱹᱢᱤ ᱪᱟᱹᱦᱤ᱾ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱧᱟᱢ ᱠᱮᱫᱟ ᱡᱮ ᱢᱮ ᱪᱟᱸᱫᱳ ᱨᱮᱭᱟᱜ ᱡᱟᱦᱟᱸᱴᱟᱜ ᱯᱚᱭᱥᱟ ᱦᱤᱡᱩᱜ ᱨᱮᱭᱟᱜ ᱛᱟᱦᱮᱸ ᱞᱮᱱᱟ, ᱚᱱᱟ ᱫᱚ ᱦᱮᱡ ᱮᱱᱟ᱾ ᱟᱨ ᱦᱮᱡ ᱮᱱ ᱠᱷᱟᱱ ᱚᱱᱟ ᱫᱚ ᱥᱟᱱᱟᱢ ᱦᱚᱲᱟᱜ ᱠᱷᱟᱛᱟ ᱨᱮ ᱧᱟᱢ ᱮᱫᱟ ᱠᱚ᱾ ᱟᱨ ᱱᱤᱛᱚᱜ ᱵᱚᱞᱚᱜ ᱛᱮᱜᱮ ᱢᱮᱱᱟᱜᱼᱟ, ᱟᱹᱣᱨᱤ ᱠᱞᱤᱭᱟᱨ ᱪᱟᱵᱟᱜᱼᱟ᱾ ᱟᱨ ᱱᱚᱣᱟ ᱞᱟᱜᱟᱛᱟᱨ ᱨᱮᱜᱮ ᱱᱟᱦᱟᱜ ᱡᱩᱱ ᱨᱮᱭᱟᱜ ᱦᱚᱸ ᱯᱟᱥᱮᱡ ᱧᱟᱢᱚᱜᱚᱜᱼᱟ᱾ ᱟᱨ ᱚᱱᱟ ᱦᱚᱸ ᱱᱚᱝᱠᱟ ᱜᱮ ᱚᱴᱳᱢᱮᱴᱤᱠ ᱮᱠᱟᱣᱩᱱᱴ ᱨᱮ ᱦᱤᱡᱩᱜᱚᱜᱼᱟ᱾ ᱟᱫᱚ ᱜᱟᱛᱮ ᱠᱚ, ᱟᱹᱰᱤ ᱢᱚᱡᱽ ᱟᱨ ᱱᱟᱯᱟᱭ ᱠᱷᱚᱵᱚᱨ ᱠᱟᱱᱟ ᱱᱚᱣᱟ ᱫᱚ᱾ ᱟᱨ ᱛᱮᱦᱮᱧ ᱫᱤᱱ ᱨᱮ ᱟᱵᱚ ᱥᱟᱱᱟᱢ ᱠᱚ ᱟᱹᱰᱤ ᱱᱟᱯᱟᱭ ᱜᱮᱵᱚᱱ ᱛᱮᱵᱚᱱ ᱵᱟᱲᱟᱭ ᱧᱟᱢ ᱠᱮᱫᱟ ᱡᱮ ᱢᱮᱱᱛᱮ ᱢᱟᱭᱭᱟ ᱥᱟᱢᱟᱱ ᱭᱳᱡᱚᱱᱟ ᱨᱮᱭᱟᱜ ᱯᱚᱭᱥᱟ ᱵᱚᱞᱚᱜ ᱫᱷᱩᱨᱟᱹᱣ ᱮᱱᱟ᱾ ᱟᱫᱚ ᱡᱟᱦᱟᱸᱭ ᱢᱤᱥᱨᱟ ᱠᱚ ᱥᱮ ᱜᱚᱜᱚ ᱠᱚ ᱡᱩᱫᱤ ᱯᱚᱭᱥᱟ ᱵᱟᱯᱮ ᱧᱟᱢᱮᱫ ᱠᱷᱟᱱ, ᱵᱟᱯᱮ ᱧᱟᱢ ᱟᱠᱟᱫ ᱠᱷᱟᱡ, ᱛᱚ ᱟᱯᱮᱭᱟᱜ ᱪᱮᱫ ᱠᱚ ᱢᱮᱱᱟ, ᱟᱯᱮᱭᱟᱜ ᱟᱜᱟᱞ ᱵᱟᱜᱟᱞ ᱨᱮᱜᱮ ᱡᱟᱦᱟᱸ ᱢᱮᱱᱟᱜᱼᱟ CSP centre, ᱚᱸᱰᱮ ᱥᱮᱱ ᱠᱟᱛᱮ ᱯᱮ ᱡᱟᱸᱪ ᱫᱟᱲᱮᱭᱟᱜᱼᱟ᱾ ᱟᱨ ᱡᱟᱸᱪ ᱨᱮ ᱪᱮᱫ ᱛᱨᱩᱴᱤ ᱢᱮᱱᱟᱜ ᱛᱟᱯᱮᱭᱟ, ᱚᱱᱟ ᱛᱨᱩᱴᱤ ᱯᱮ ᱥᱮᱸᱫᱽᱨᱟ ᱧᱟᱢ ᱞᱮᱠᱷᱟᱱ ᱜᱮ ᱟᱯᱮ ᱯᱚᱭᱥᱟ ᱦᱤᱡᱩᱜ ᱛᱟᱯᱮᱭᱟ, ᱚᱱᱟ ᱯᱮ ᱠᱟᱹᱢᱤ ᱞᱮᱠᱷᱟᱱ ᱜᱮ᱾ ᱪᱟᱦᱮ ᱵᱮᱝᱠ ᱥᱴᱮᱴᱢᱮᱱᱴ, ᱪᱟᱦᱮ ᱵᱮᱝᱠ ᱢᱳᱵᱟᱭᱤᱞ ᱱᱟᱢᱵᱟᱨ ᱞᱤᱝᱠᱤᱝ, ᱱᱚᱣᱟ ᱠᱚ ᱟᱭᱢᱟ ᱞᱮᱠᱟᱱᱟᱜ ᱪᱷᱳᱴᱟ ᱪᱷᱳᱴᱟ ᱠᱟᱹᱢᱤ ᱢᱮᱱᱟᱜᱼᱟ᱾ ᱟᱨ ᱚᱱᱟ ᱠᱟᱹᱢᱤ ᱦᱚᱛᱮ ᱛᱮᱜᱮ ᱟᱯᱮᱭᱟᱜ ᱚᱱᱟ ᱠᱷᱟᱛᱟ ᱠᱚ ᱪᱟᱹᱞᱩᱜᱼᱟ᱾ ᱟᱫᱚ ᱟᱞᱚᱯᱮ ᱵᱤᱞᱚᱢ ᱛᱟᱵᱚᱱᱟ, ᱫᱟᱲᱮᱭᱟᱜ ᱠᱟᱱ ᱠᱷᱟᱡ ᱯᱮ ᱩᱥᱟᱹᱨᱟ ᱜᱮ ᱪᱟᱞᱟᱣ ᱠᱟᱛᱮ ᱟᱯᱮ ᱱᱚᱣᱟ ᱠᱚ ᱠᱟᱹᱢᱤ ᱯᱮ ᱟᱨ ᱟᱯᱮᱭᱟᱜ ᱠᱷᱟᱛᱟ ᱨᱮ ᱯᱚᱭᱥᱟ ᱩᱴᱷᱟᱹᱣ ᱯᱮ᱾ ᱟᱫᱚ ᱜᱟᱛᱮ ᱠᱚ, ᱥᱟᱹᱨᱤᱜᱮ ᱛᱮᱦᱮᱧ ᱟᱯᱮ ᱱᱚᱣᱟ ᱡᱟᱦᱟᱸ ᱢᱟᱭᱭᱟ ᱥᱟᱢᱟᱱ ᱭᱳᱡᱚᱱᱟ ᱵᱟᱠᱷᱨᱟᱧ ᱞᱟᱹᱭᱮᱫ ᱠᱟᱱ, ᱱᱚᱣᱟ ᱨᱮᱫᱚ ᱟᱹᱰᱤᱜᱟᱱ ᱠᱚᱥᱴᱚ ᱦᱩᱭᱩᱜ ᱠᱟᱱ ᱜᱮᱭᱟ᱾ ᱡᱟᱦᱟᱸᱭ ᱦᱚᱲ ᱫᱚ ᱟᱹᱰᱤ ᱟᱞᱜᱟ ᱠᱚ ᱧᱟᱢ ᱜᱚᱫ ᱮᱫᱟ, ᱡᱟᱦᱟᱸᱭ ᱦᱚᱲ ᱫᱚ ᱯᱩᱨᱟᱹ ᱠᱚ ᱠᱚᱥᱴᱚᱜ ᱠᱟᱱᱟ ᱟᱨ ᱫᱩᱠ ᱛᱟᱠᱞᱤᱯ ᱨᱮᱜᱮ ᱠᱚ ᱛᱟᱦᱮᱱᱚᱜ ᱠᱟᱱᱟ᱾ ᱟᱫᱚ ᱛᱮᱦᱮᱧᱟᱜ ᱡᱟᱦᱟᱸ ᱵᱷᱤᱰᱤᱭᱳ ᱛᱟᱦᱮᱸ ᱞᱮᱱᱟ ᱜᱟᱛᱮ ᱠᱚ, ᱚᱱᱟ ᱵᱷᱤᱰᱤᱭᱳ ᱫᱚ ᱱᱚᱰᱮ ᱜᱮ ᱦᱟᱸᱜ ᱤᱧ ᱢᱩᱪᱟᱹᱫ ᱮᱫ ᱛᱟᱵᱚᱱᱟ᱾ ᱟᱫᱚ ᱢᱟ ᱛᱚᱵᱮ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾ Thanks for watching.